ᱡᱚᱦᱟᱨ ᱜᱮ ᱥᱟᱱᱟᱢ ᱤᱭᱩᱴᱤᱭᱩᱵ ᱜᱟᱛᱮ ᱠᱚ, ᱛᱮᱦᱮᱧᱟᱜ ᱵᱷᱤᱰᱤᱭᱳ ᱨᱮ ᱤᱧ ᱟᱯᱮᱧ ᱢᱮᱛᱟ ᱯᱮᱭᱟ ᱡᱮ 1000 ᱥᱟᱵᱥᱠᱨᱟᱭᱵᱟᱨ ᱪᱮᱫ ᱞᱮᱠᱟ ᱠᱟᱛᱮ ᱠᱚᱢᱯᱞᱤᱴ ᱠᱚᱣᱟ ᱵᱚ, ᱤᱱᱟᱹᱜᱮ ᱛᱮᱦᱮᱧ ᱱᱤᱭᱟᱹ ᱵᱷᱤᱰᱤᱭᱳ ᱨᱮ ᱟᱞᱳᱪᱚᱱᱟᱭᱟ ᱵᱚ᱾ ᱛᱚ ᱜᱟᱛᱮ ᱠᱚ, ᱯᱩᱭᱞᱩ ᱨᱮᱧ ᱞᱟᱹᱭ ᱟᱯᱮ ᱜᱤᱱ, ᱡᱟᱦᱟᱸᱭ ᱱᱟᱣᱟ ᱠᱨᱤᱭᱮᱴᱟᱨ ᱠᱟᱱᱟ ᱯᱮ, ᱡᱟᱦᱟᱸᱭ ᱱᱟᱣᱟ ᱤᱭᱩᱴᱤᱭᱩᱵ ᱪᱮᱱᱮᱞ ᱠᱨᱤᱭᱮᱴ ᱠᱟᱫᱟ ᱯᱮ, ᱟᱨ ᱵᱤᱥᱮᱥ ᱠᱟᱛᱮ ᱱᱟᱣᱟ ᱤᱭᱩᱴᱤᱭᱩᱵᱟᱨᱟᱜ ᱵᱚᱦᱚᱜ ᱨᱮᱜᱮ ᱛᱚ ᱵᱚᱞᱚᱱᱟ ᱤᱱᱟᱹ ᱥᱚᱵ ᱪᱤᱱᱛᱟᱹ ᱢᱟ᱾ ᱪᱮᱫᱟᱜ ᱥᱮ 1000 ᱥᱟᱵᱥᱠᱨᱟᱭᱵᱟᱨ ᱠᱚᱢᱯᱞᱤᱴ ᱞᱟᱹᱜᱤᱫ ᱟᱠᱚᱣᱟᱜ ᱵᱚᱦᱚᱜ ᱨᱮ ᱢᱤᱫ ᱢᱚᱱᱮ ᱦᱩᱭᱩᱜ ᱠᱟᱱᱟ ᱡᱮ ᱢᱤᱫᱴᱮᱱ ᱫᱷᱤᱨᱤ ᱫᱤᱯᱤᱞ ᱠᱟᱫᱟ ᱠᱚ, ᱚᱱᱮ ᱚᱱᱠᱟ ᱦᱩᱭᱩᱜᱼᱟ᱾ ᱪᱮᱫᱟᱜ ᱞᱟᱹᱭ ᱢᱮᱥᱮ, ᱡᱚᱠᱷᱚᱱ ᱯᱩᱭᱞᱩ ᱯᱩᱭᱞᱩ ᱡᱟᱦᱟᱸᱭ ᱜᱮ ᱤᱭᱩᱴᱤᱭᱩᱵ ᱪᱮᱱᱮᱞ ᱠᱨᱤᱭᱮᱴᱟᱭ, ᱡᱟᱦᱟᱸᱭᱟᱜ ᱯᱷᱮᱥ ᱵᱷᱮᱞᱩ ᱚᱞᱨᱮᱰᱤ ᱠᱨᱤᱭᱮᱴ ᱠᱟᱱᱟ, ᱩᱱᱤᱭᱟᱜ ᱫᱚ ᱠᱳᱱᱳ ᱯᱨᱚᱵᱞᱮᱢ ᱵᱟᱹᱪᱩᱜ᱾ ᱩᱱᱤ ᱫᱚ ᱡᱟᱥᱴ ᱞᱟᱹᱭ ᱠᱷᱟᱱ ᱜᱮ, "ᱤᱧᱟᱹᱜ ᱟᱨ ᱢᱤᱫᱴᱮᱱ ᱪᱮᱱᱮᱞ ᱢᱮᱱᱟᱜ ᱛᱤᱧᱟᱹ, ᱱᱚᱰᱮ ᱟᱯᱮ ᱪᱟᱞᱟᱣ ᱠᱟᱛᱮ ᱡᱚᱭᱮᱱ ᱯᱮ", ᱩᱱᱤᱭᱟᱜ ᱫᱚ ᱚᱴᱳᱢᱮᱴᱤᱠᱞᱤ 1000 ᱥᱟᱵᱥᱠᱨᱟᱭᱵᱟᱨ ᱵᱷᱚᱡᱟᱜ ᱟᱠᱚ᱾ ᱠᱤᱱᱛᱩ ᱵᱟᱴ ᱡᱟᱦᱟᱸᱭᱟᱜ ᱪᱮᱱᱮᱞ, ᱡᱟᱦᱟᱸᱭ ᱵᱮᱠᱛᱤ, ᱡᱟᱦᱟᱸᱭ ᱯᱤᱯᱩᱞ, ᱡᱟᱦᱟᱸᱭ ᱦᱚᱲ ᱡᱩᱫᱤ ᱟᱡ ᱞᱟᱹᱭᱟᱭ ᱡᱮ ᱤᱧ ᱱᱟᱣᱟ ᱜᱮ ᱢᱤᱫᱴᱮᱱ ᱪᱮᱱᱮᱞ ᱠᱨᱤᱭᱮᱴ, ᱛᱚ ᱱᱟᱣᱟ ᱪᱮᱱᱮᱞ ᱠᱨᱤᱭᱮᱴ ᱛᱮ ᱯᱷᱮᱥ ᱵᱷᱮᱞᱩ ᱠᱨᱤᱭᱮᱴ ᱛᱮᱦᱚᱸ ᱩᱱᱤᱭᱟᱜ ᱡᱟᱹᱥᱛᱤ ᱠᱷᱚᱱ ᱡᱟᱹᱥᱛᱤ ᱴᱟᱭᱤᱢ ᱞᱟᱜᱟᱜ ᱛᱟᱭᱟ, ᱟᱨ ᱩᱱᱤᱭᱟᱜ ᱦᱚᱸ 1000 ᱥᱟᱵᱥᱠᱨᱟᱭᱵᱟᱨ ᱪᱮᱫ 100 ᱥᱟᱵᱥᱠᱨᱟᱭᱵᱟᱨ ᱚᱱᱟ ᱵᱷᱚᱡᱟᱣ ᱛᱮᱦᱚᱸ ᱡᱟᱹᱥᱛᱤ ᱴᱟᱭᱤᱢ ᱞᱟᱜᱟᱜ ᱛᱟᱭᱟ᱾ ᱟᱨ 1000 ᱥᱟᱵᱥᱠᱨᱟᱭᱵᱟᱨ ᱢᱟ ᱫᱩᱨᱮᱨ ᱠᱟᱛᱷᱟ ᱠᱟᱱᱟ, 1000 ᱥᱟᱵᱥᱠᱨᱟᱭᱵᱟᱨ ᱪᱤᱠᱟᱹᱛᱮ ᱠᱚᱢᱯᱞᱤᱴ ᱠᱚᱣᱟ ᱠᱚ? ᱛᱚ ᱚᱱᱟ ᱠᱚ ᱵᱚᱦᱚᱜ ᱨᱮ ᱟᱹᱰᱤ ᱦᱚᱲᱟᱜ ᱪᱤᱱᱛᱟᱹ, ᱢᱟᱱᱮ ᱵᱚᱦᱚᱜ ᱨᱮ ᱵᱚᱞᱚᱱ ᱛᱟᱠᱚᱣᱟ᱾ ᱛᱚ ᱜᱟᱛᱮ ᱠᱚ, ᱤᱧ ᱟᱯᱮᱧ ᱞᱟᱹᱭ ᱟᱯᱮ ᱠᱟᱱᱟ ᱡᱮ 1000 ᱥᱟᱵᱥᱠᱨᱟᱭᱵᱟᱨ ᱠᱚᱢᱯᱞᱤᱴ ᱛᱮ ᱚᱠᱟ ᱵᱚᱦᱚᱜ ᱨᱮ ᱪᱮᱫ ᱪᱤᱱᱛᱟᱹ ᱦᱚᱸ ᱵᱟᱝ ᱥᱟᱢᱵᱟᱭᱟᱯᱮ᱾ ᱪᱮᱫᱟᱜ ᱤᱧ ᱞᱟᱹᱭ ᱟᱯᱮ ᱠᱟᱱᱟ, ᱵᱚᱦᱚᱜ ᱨᱮ ᱮᱢᱱᱤ ᱯᱷᱨᱤ ᱢᱟᱭᱤᱱᱰ ᱛᱮ ᱠᱟᱹᱢᱤ ᱯᱮ᱾ ᱟᱯᱮ ᱤᱭᱩᱴᱤᱭᱩᱵ ᱨᱮ ᱡᱩᱫᱤ ᱠᱟᱹᱢᱤ ᱠᱟᱱ ᱠᱷᱟᱱ ᱯᱮ ᱥᱮ, ᱡᱟᱦᱟᱸ ᱴᱚᱯᱤᱠ ᱪᱮᱛᱟᱱ ᱨᱮᱜᱮ ᱵᱷᱤᱰᱤᱭᱳ ᱠᱚᱨᱟᱣ ᱫᱟᱯᱮ, ᱛᱟᱦᱚᱞᱮ ᱟᱯᱮ ᱤᱭᱩᱴᱤᱭᱩᱵ ᱨᱮ ᱡᱮᱨᱚᱠᱚᱢ ᱠᱟᱹᱢᱤ ᱠᱟᱱᱟ ᱯᱮ ᱥᱮ, ᱱᱤᱛᱚᱜ ᱡᱮᱨᱚᱠᱚᱢ ᱠᱟᱹᱢᱤ ᱠᱟᱱᱟ ᱯᱮ, ᱡᱮᱨᱚᱠᱚᱢ ᱢᱤᱫᱴᱤᱝ ᱵᱟᱨᱭᱟ ᱠᱟᱛᱮ ᱵᱷᱤᱰᱤᱭᱳ ᱟᱯᱞᱳᱰ ᱯᱮ, ᱥᱚᱯᱛᱟᱦᱚ ᱨᱮ ᱛᱤᱱᱟᱹᱜ ᱵᱷᱤᱰᱤᱭᱳ ᱫᱟᱲᱮᱭᱟᱜ ᱠᱟᱱᱟ ᱯᱮ ᱚᱱᱠᱟ ᱵᱷᱤᱰᱤᱭᱳ ᱟᱯᱞᱳᱰ ᱯᱮ᱾ ᱟᱯᱮ ᱱᱚᱝᱠᱟ ᱜᱮ ᱨᱮᱜᱩᱞᱟᱨ ᱠᱚᱱᱴᱤᱱᱤᱭᱩ ᱠᱟᱹᱢᱤ ᱤᱫᱤ ᱯᱮ᱾ ᱟᱯᱮ ᱧᱮᱞ ᱟᱯᱮ, ᱤᱱᱟᱹ ᱠᱷᱚᱱᱟᱜ ᱡᱟᱦᱟᱸᱭ ᱧᱮᱞ ᱢᱮ, ᱡᱟᱦᱟᱸᱭ ᱨᱮᱜᱩᱞᱟᱨ ᱠᱟᱹᱢᱤᱭᱟᱭ ᱥᱮ ᱡᱟᱦᱟᱸᱭ ᱡᱮᱨᱚᱠᱚᱢ ᱠᱟᱹᱢᱤᱭᱟᱭ, ᱩᱱᱤ ᱱᱚᱝᱠᱟ ᱜᱮ ᱯᱷᱚᱞ ᱧᱟᱢᱟᱭ, ᱚᱱᱟ ᱩᱱᱤ ᱚᱱᱠᱟ ᱜᱮ ᱚᱨᱡᱚᱱ ᱧᱟᱢᱟᱭ᱾ ᱪᱮᱫᱟᱜ ᱥᱮ ᱟᱯᱮ ᱧᱮᱞ ᱠᱟᱫᱟ ᱯᱮ ᱥᱮ, ᱡᱮᱢᱚᱱ ᱠᱚᱨᱢᱚ ᱛᱮᱢᱚᱱ ᱯᱷᱚᱞ, ᱚᱠᱚᱭ ᱪᱮᱫ ᱞᱮᱠᱟ ᱠᱟᱹᱢᱤ ᱩᱱᱤ ᱚᱱᱠᱟ ᱜᱮ ᱯᱷᱚᱞ ᱧᱟᱢᱟᱭ᱾ ᱟᱯᱮ ᱚᱱᱟ ᱢᱟ ᱵᱟᱲᱟᱭ ᱜᱮᱭᱟ ᱯᱮ, ᱡᱷᱚᱛᱚ ᱥᱟᱱᱟᱢ ᱦᱚᱲ ᱜᱮ ᱵᱟᱲᱟᱭ ᱜᱮᱭᱟ ᱠᱚ᱾ ᱛᱚᱵᱮ ᱚᱱᱟ ᱠᱷᱟᱹᱛᱤᱨ ᱛᱮ ᱟᱯᱮ ᱞᱟᱹᱭ ᱟᱯᱮ ᱠᱟᱱᱟ, ᱟᱯᱮ ᱤᱭᱩᱴᱤᱭᱩᱵ ᱨᱮᱦᱚᱸ ᱡᱮᱨᱚᱠᱚᱢ ᱴᱟᱭᱤᱢ ᱵᱤᱛᱟᱹᱣ ᱫᱟᱯᱮ, ᱡᱮᱨᱚᱠᱚᱢ ᱴᱟᱭᱤᱢ ᱯᱮ ᱮᱢᱮᱜᱼᱟ, ᱟᱯᱮ ᱚᱱᱮ ᱚᱱᱠᱟ ᱜᱮ ᱠᱷᱟᱴᱟᱜ ᱠᱟᱱᱟ ᱯᱮ, ᱡᱮᱨᱚᱠᱚᱢ ᱠᱷᱟᱴᱟᱜ ᱠᱟᱱᱟ ᱯᱮ ᱱᱤᱛᱚᱜ, ᱚᱱᱮ ᱚᱱᱠᱟ ᱜᱮ ᱟᱯᱮ ᱨᱮᱜᱩᱞᱟᱨ ᱡᱩᱫᱤ ᱟᱯᱮ ᱢᱮᱱᱴᱮᱱ ᱫᱟᱲᱮᱭᱟᱜᱼᱟ ᱯᱮ, ᱧᱮᱞ ᱟᱯᱮ ᱚᱵᱚᱥᱥᱳᱭ ᱥᱟᱠᱥᱮᱥ ᱯᱮ ᱧᱟᱢᱟ ᱯᱮ᱾ ᱟᱨ ᱟᱯᱮ ᱤᱭᱩᱴᱤᱭᱩᱵ ᱨᱮ ᱡᱮ ᱠᱟᱹᱢᱤ ᱠᱟᱱᱟ ᱯᱮ, ᱤᱭᱩᱴᱤᱭᱩᱵ ᱨᱮ ᱮᱢᱱᱤ ᱠᱟᱹᱢᱤ ᱞᱮᱠᱷᱟᱱ ᱵᱟᱝ ᱜᱟᱱᱚᱜᱼᱟ᱾ ᱟᱯᱮ ᱤᱭᱩᱴᱤᱭᱩᱵ ᱨᱮ ᱠᱟᱹᱢᱤ ᱠᱟᱱᱟ ᱯᱮ, ᱟᱯᱮ ᱚᱠᱟ ᱵᱷᱤᱰᱤᱭᱳ ᱠᱚ ᱪᱮᱫᱠᱟ ᱴᱨᱮᱱᱰᱤᱝ ᱨᱮ ᱪᱟᱞᱟᱜ ᱠᱟᱱᱟ, ᱚᱠᱚᱭ, ᱢᱟᱱᱮ ᱚᱠᱚᱭ ᱦᱚᱲ ᱪᱮᱫᱠᱟ ᱱᱤᱛᱚᱜ ᱤᱭᱩᱴᱤᱭᱩᱵᱟᱨ ᱪᱮᱫ ᱚᱠᱟ ᱴᱟᱭᱤᱯᱟᱜ ᱵᱷᱤᱰᱤᱭᱳ ᱟᱯᱞᱳᱰ ᱮᱫᱟ ᱠᱚ, ᱚᱠᱟ ᱱᱤᱛᱚᱜ ᱵᱷᱟᱭᱨᱟᱞ ᱪᱟᱞᱟᱜ ᱠᱟᱱᱟ, ᱚᱱᱮ ᱚᱱᱠᱟᱱ ᱴᱟᱭᱤᱯᱟᱜ ᱵᱷᱤᱰᱤᱭᱳ ᱟᱯᱮ ᱟᱯᱞᱳᱰ ᱟᱯᱮ, ᱧᱮᱞ ᱟᱯᱮ, ᱟᱯᱮ ᱪᱮᱫ ᱦᱚᱸ ᱵᱟᱝ ᱪᱤᱱᱛᱟᱹ ᱦᱩᱭᱩᱜ ᱛᱟᱯᱮᱭᱟ, ᱟᱯᱮ ᱚᱴᱳᱢᱮᱴᱤᱠᱞᱤ ᱟᱯᱮᱭᱟᱜ ᱪᱮᱱᱮᱞ ᱜᱨᱳᱜ ᱛᱟᱯᱮ᱾ ᱤᱧ 100% ᱜᱮᱨᱮᱱᱴᱤ ᱮᱢᱟ ᱯᱮ ᱠᱟᱹᱱᱟᱹᱧ᱾ ᱪᱮᱫᱟᱜ ᱥᱮ ᱤᱧᱤᱧ ᱧᱮᱞ ᱟᱠᱟᱫᱟ, ᱟᱢ ᱡᱩᱫᱤ ᱵᱤᱥᱮᱥ ᱠᱟᱛᱮ ᱴᱨᱮᱱᱰᱤᱝ ᱴᱚᱯᱤᱠ ᱞᱤᱭᱮ ᱵᱷᱤᱰᱤᱭᱳ ᱠᱚᱨᱮᱢ ᱥᱮ, ᱛᱟᱦᱚᱞᱮ ᱟᱢᱟᱜ ᱪᱮᱱᱮᱞ ᱫᱚ ᱡᱟᱹᱥᱛᱤ ᱞᱚᱜᱚᱱ ᱜᱮ ᱜᱨᱳᱜ ᱛᱟᱢᱟ, ᱡᱟᱹᱥᱛᱤ ᱴᱟᱭᱤᱢ ᱵᱟᱭ ᱦᱟᱛᱟᱭᱟᱭ᱾ ᱢᱟᱱᱮ ᱟᱢᱟᱜ ᱪᱮᱱᱮᱞ ᱡᱮ ᱪᱮᱫᱠᱟ ᱵᱩᱥᱴᱚᱜᱼᱟ ᱟᱢ ᱵᱩᱡᱷᱟᱹᱣ ᱜᱮ ᱵᱟᱝ ᱫᱟᱲᱮᱭᱟᱜᱼᱟᱢ᱾ ᱛᱚ ᱟᱢ ᱢᱤᱫ ᱫᱷᱟᱣ ᱟᱢ ᱡᱟᱦᱟᱸ ᱴᱮᱜᱽ ᱴᱟᱭᱴᱮᱞ ᱥᱮᱭ ᱦᱤᱥᱟᱹᱵ ᱵᱟᱝ ᱮᱢ ᱨᱮᱦᱚᱸ, ᱟᱢ ᱡᱩᱫᱤ ᱛᱷᱟᱢᱵᱱᱮᱞ ᱟᱪᱪᱷᱟ ᱠᱟᱛᱮ ᱛᱷᱟᱢᱵᱽᱱᱮᱞ ᱡᱩᱫᱤ ᱮᱢᱟ ᱥᱮ, ᱡᱟᱦᱟᱸ ᱨᱮ ᱱᱤᱛᱚᱜ ᱦᱚᱭᱛᱳ ᱥᱟᱵ ᱢᱮ ᱢᱤᱫᱴᱤᱝ ᱵᱷᱤᱰᱤᱭᱳ ᱵᱷᱟᱭᱨᱟᱞ ᱟᱠᱟᱱᱟ, ᱛᱚ ᱥᱟᱵ ᱢᱮ ᱴᱮᱜᱽ ᱪᱮᱫ ᱞᱮᱠᱟ ᱠᱟᱛᱮ ᱮᱢᱟ ᱠᱚ, ᱚᱱᱟ ᱵᱷᱤᱰᱤᱭᱳ ᱥᱟᱵ ᱢᱮ ᱱᱚᱝᱠᱟᱱᱟᱜ ᱵᱷᱤᱰᱤᱭᱳ ᱜᱮ ᱵᱷᱟᱭᱨᱟᱞ ᱩᱛᱟᱹᱨ ᱟᱠᱟᱱᱟ, ᱥᱮ ᱡᱟᱦᱟᱸᱭ ᱧᱩᱛᱩᱢᱟᱱ ᱦᱚᱲᱟᱜ ᱩᱱᱤᱭᱟᱜ ᱵᱷᱤᱰᱤᱭᱳ ᱵᱷᱟᱭᱨᱟᱞ ᱟᱠᱟᱱᱟ, ᱟᱢ ᱩᱱᱤᱭᱟᱜ ᱴᱚᱯᱤᱠ ᱪᱮᱛᱟᱱ ᱨᱮ, ᱩᱱᱤ ᱦᱚᱲᱟᱜ ᱪᱮᱛᱟᱱ ᱨᱮ ᱟᱢ ᱡᱩᱫᱤ ᱢᱤᱫᱴᱤᱝ ᱵᱷᱤᱰᱤᱭᱳ ᱛᱮᱭᱟᱨᱟᱢ ᱥᱮ, ᱟᱢ ᱛᱷᱟᱢᱵᱽᱱᱮᱞ ᱥᱟᱹᱦᱤ ᱥᱮ ᱮᱢᱟᱢ ᱥᱮ, ᱛᱟᱦᱚᱞᱮ ᱧᱮᱞᱟᱢ ᱟᱢᱟᱜ ᱵᱷᱤᱰᱤᱭᱳ ᱦᱚᱸ ᱵᱩᱥᱴ ᱠᱟᱛᱮ ᱵᱷᱟᱭᱨᱟᱞ ᱟᱠᱟᱱᱟ ᱠᱷᱟᱹᱛᱤᱨ ᱟᱢ ᱵᱩᱡᱽ ᱜᱮ ᱵᱟᱝ ᱫᱟᱲᱮ ᱠᱟᱫᱟᱢ᱾ ᱟᱢᱟᱜ ᱦᱚᱭᱛᱳ ᱧᱮᱞᱟᱢ ᱴᱮᱜᱽ ᱦᱚᱸ ᱴᱷᱤᱠ ᱠᱟᱛᱮ ᱵᱟᱝ ᱮᱢ ᱚᱞ ᱟᱠᱟᱫᱟᱢ, ᱥᱮ ᱴᱟᱭᱴᱮᱞ ᱴᱷᱤᱠ ᱠᱟᱛᱮ ᱵᱟᱝ ᱚᱞ ᱟᱠᱟᱫᱟᱢ, ᱚᱞᱨᱮᱰᱤ ᱛᱷᱟᱢᱵᱽᱱᱮᱞ ᱜᱮ ᱚᱞᱨᱮᱰᱤ ᱵᱷᱟᱹᱜᱤ ᱞᱮᱠᱟ ᱮᱢ ᱟᱠᱟᱫᱟᱢ, ᱵᱷᱟᱹᱜᱤ ᱞᱮᱠᱟ ᱛᱷᱟᱢᱵᱽᱱᱮᱞ ᱨᱮᱜᱮ ᱡᱟᱥᱴ ᱮᱢᱚᱱ ᱵᱷᱟᱵᱽᱛᱮ ᱠᱚᱨᱟᱣ ᱟᱠᱟᱫᱟᱢ, ᱚᱱᱟ ᱛᱷᱟᱢᱵᱽᱱᱮᱞ ᱠᱟᱛᱮ ᱜᱮ ᱦᱚᱲ ᱠᱞᱤᱠ ᱠᱟᱛᱮ ᱵᱚᱞᱚ ᱠᱟᱛᱮ ᱟᱢᱟᱜ ᱚᱱᱟ ᱵᱷᱤᱰᱤᱭᱳ ᱧᱮᱞᱮᱫᱼᱟ ᱠᱚ, ᱣᱟᱪ ᱴᱟᱭᱤᱢ ᱡᱚᱛᱚᱣᱟᱜ ᱜᱮ ᱯᱩᱨᱟᱹᱜ ᱠᱟᱱᱟ, ᱥᱟᱵᱥᱠᱨᱟᱭᱵᱟᱨ ᱦᱚᱸ ᱵᱟᱡᱟᱜ ᱠᱟᱱᱟ, ᱵᱩᱡᱽ ᱜᱮ ᱵᱟᱝ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱨ ᱡᱟᱦᱟᱸᱭ ᱵᱷᱤᱰᱤᱭᱳ ᱠᱚᱨᱟᱣ ᱫᱟ ᱥᱮ ᱟᱯᱮ ᱴᱨᱮᱱᱰᱤᱝ ᱪᱮᱛᱟᱱ ᱨᱮ ᱫᱷᱮᱭᱟᱱ ᱮᱢ ᱯᱮ, ᱧᱮᱞᱟᱯᱮ 1000 ᱥᱟᱵᱥᱠᱨᱟᱭᱵᱟᱨ ᱛᱚ ᱵᱷᱚᱡᱟ ᱫᱚ ᱡᱟᱹᱥᱛᱤ ᱴᱟᱭᱤᱢ ᱵᱟᱭ ᱦᱟᱛᱟᱣᱟ, ᱢᱤᱫ ᱜᱷᱟᱹᱲᱤ ᱨᱮᱜᱮ ᱥᱟᱵᱥᱠᱨᱟᱭᱤᱵ ᱥᱟᱵ ᱢᱮ ᱢᱤᱫ ᱢᱟᱥ, ᱡᱟᱦᱟᱸᱭ ᱟᱹᱰᱤ ᱦᱚᱲ ᱢᱮᱱᱟᱜ ᱠᱚᱣᱟ ᱪᱤᱠᱟᱹᱭ ᱜᱮᱭᱟ ᱠᱚ, ᱞᱟᱹᱭᱟ ᱠᱚ ᱢᱤᱫ ᱢᱟᱹᱦᱱᱟᱹ ᱨᱮ ᱥᱮ ᱢᱤᱫ ᱵᱚᱪᱷᱚᱨ ᱨᱮ ᱥᱮ ᱢᱤᱫ ᱤᱭᱟᱨ ᱨᱮ ᱟᱢ ᱠᱚᱢᱯᱞᱤᱴ ᱫᱟᱲᱮᱭᱟᱜ ᱟᱢ᱾ ᱟᱨᱚ ᱠᱤᱪᱷᱩ ᱦᱚᱲ ᱢᱮᱱᱟᱜ ᱠᱚᱣᱟ ᱢᱤᱫ ᱵᱟᱨ ᱯᱮ ᱢᱟᱥ ᱢᱚᱫᱽᱫᱷᱮ ᱜᱮ 1000 ᱥᱟᱵᱥᱠᱨᱟᱭᱵᱟᱨ ᱠᱚᱢᱯᱞᱤᱴ ᱠᱟᱱᱟ᱾ ᱟᱨᱚ ᱞᱟᱹᱭᱟ ᱠᱚ ᱤᱱᱟᱹ ᱥᱟᱵᱥᱠᱨᱟᱭᱵᱟᱨ ᱢᱤᱫ ᱫᱤᱱ ᱨᱮᱜᱮ 1000 ᱥᱟᱵᱥᱠᱨᱟᱭᱵᱟᱨ ᱠᱚᱢᱯᱞᱤᱴ ᱠᱟᱱᱟ᱾ ᱩᱱᱠᱩ ᱡᱮ ᱞᱟᱹᱭ ᱜᱮᱭᱟ ᱠᱚ ᱥᱮ ᱚᱱᱟ ᱫᱚ ᱥᱟᱹᱨᱤ ᱜᱮ, ᱚᱠᱚᱭᱟᱜ ᱡᱮᱨᱚᱠᱚᱢ ᱵᱷᱤᱰᱤᱭᱳ ᱪᱮᱫᱠᱟ ᱟᱠᱚ ᱪᱮᱫᱠᱟ ᱯᱷᱳᱠᱟᱥ ᱮᱢ ᱠᱟᱫᱟ ᱠᱚ ᱵᱷᱤᱰᱤᱭᱳ ᱪᱮᱛᱟᱱ ᱨᱮ, ᱡᱮ ᱯᱷᱳᱠᱟᱥ ᱮᱢ ᱠᱟᱫᱟ ᱟᱠᱚ ᱦᱚᱭᱛᱳ ᱢᱚᱱᱮ ᱠᱟᱫᱟ ᱠᱚ ᱡᱮ ᱤᱧᱟᱹᱜ ᱵᱷᱤᱰᱤᱭᱳ ᱫᱚ ᱤᱱᱟᱹᱜ ᱫᱷᱤᱨᱮ ᱫᱷᱤᱨᱮ ᱵᱷᱟᱭᱨᱟᱞ ᱮᱱ ᱫᱚ ᱢᱤᱫ ᱵᱚᱪᱷᱚᱨ ᱢᱚᱫᱽᱫᱷᱮ ᱜᱮ ᱤᱱᱟᱹᱜ ᱠᱚᱢᱯᱞᱤᱴ ᱮᱱ, ᱫᱷᱤᱨᱮ ᱫᱷᱤᱨᱮ ᱣᱟᱪ ᱴᱟᱭᱤᱢ ᱦᱚᱸ ᱟᱨ 1000 ᱥᱟᱵᱥᱠᱨᱟᱭᱵᱟᱨ ᱠᱚᱢᱯᱞᱤᱴ ᱮᱱᱟ᱾ ᱟᱨ ᱡᱟᱦᱟᱸᱭ ᱤᱭᱩᱴᱩᱵᱟᱨ ᱢᱮᱱᱟᱜ ᱠᱚᱣᱟ ᱱᱩᱠᱩ ᱫᱚ ᱞᱟᱹᱭ ᱠᱟᱫᱟ ᱠᱤᱱ 3 ᱢᱟᱥ ᱢᱚᱫᱽᱫᱷᱮ ᱜᱮ ᱴᱟᱨᱜᱮᱴ ᱢᱤᱫᱴᱤᱝ ᱥᱮᱴ ᱟᱠᱚ, ᱴᱟᱨᱜᱮᱴ ᱥᱮᱴ ᱠᱟᱛᱮ ᱜᱮ ᱤᱧᱟᱹᱜ ᱵᱷᱤᱰᱤᱭᱳ ᱵᱷᱟᱭᱨᱟᱞ ᱦᱩᱭᱩᱜ ᱛᱤᱧᱟᱹ ᱟᱨ ᱤᱧᱟᱹᱜ ᱵᱷᱤᱰᱤᱭᱳ ᱢᱟᱱᱮ ᱤᱧᱟᱹᱜ ᱤᱭᱩᱴᱩᱵᱽ ᱨᱮ ᱮᱢᱚᱱ ᱢᱟᱱᱮ ᱟᱹᱰᱤ ᱡᱟᱹᱥᱛᱤ ᱵᱷᱤᱰᱤᱭᱳ ᱢᱟᱱᱮ ᱡᱚᱛᱚ ᱴᱟᱭᱤᱯ ᱨᱮᱭᱟᱜ ᱵᱷᱤᱰᱤᱭᱳ ᱜᱮ ᱤᱧ ᱟᱯᱞᱳᱰ ᱫᱚᱦᱚᱭᱟᱹᱧ, ᱮᱸᱰᱮᱠᱷᱟᱱ 3 ᱢᱟᱥ ᱢᱚᱫᱽᱫᱷᱮ ᱜᱮ ᱤᱧᱟᱹᱜ ᱵᱷᱤᱰᱤᱭᱳ ᱠᱚ ᱵᱷᱟᱭᱨᱟᱞᱚᱜᱼᱟ, ᱡᱟᱦᱟᱸ ᱵᱟᱝ ᱡᱟᱦᱟᱸ ᱢᱤᱫᱴᱤᱝ ᱵᱷᱤᱰᱤᱭᱳ ᱵᱷᱟᱭᱨᱟᱞᱚᱜᱼᱟ᱾ ᱟᱨ ᱵᱷᱟᱭᱨᱟᱞ ᱠᱷᱟᱹᱛᱤᱨ ᱛᱮ ᱣᱟᱪ ᱴᱟᱭᱤᱢ, ᱵᱷᱤᱭᱩᱣᱟᱨᱥ, ᱥᱟᱵᱥᱠᱨᱟᱭᱵᱟᱨ ᱡᱚᱛᱚ ᱜᱮ ᱤᱧ ᱦᱚᱸ ᱜᱮᱱ ᱫᱟᱲᱮᱭᱟᱜ ᱠᱟᱱᱟ᱾ ᱱᱚᱝᱠᱟ ᱤᱭᱩᱴᱩᱵᱟᱨ ᱢᱮᱱᱟᱜ ᱠᱚᱣᱟ, ᱟᱨᱦᱚᱸ ᱠᱤᱪᱷᱩ ᱤᱭᱩᱴᱩᱵᱟᱨ ᱢᱮᱱᱟᱜ ᱠᱚᱣᱟ ᱪᱤᱠᱟᱹᱭ ᱜᱮᱭᱟ ᱠᱚ, ᱟᱨ ᱦᱮᱱᱟᱜ ᱠᱚᱣᱟ ᱩᱱᱠᱩ ᱫᱚ ᱴᱟᱨᱜᱮᱴ ᱫᱚᱦᱚᱭᱟᱠᱚ 1 ᱢᱟᱥ ᱢᱚᱫᱽᱫᱷᱮ ᱠᱤ 1 ᱥᱚᱯᱛᱟᱦᱚ ᱢᱚᱫᱽᱫᱷᱮ ᱜᱮ ᱤᱧᱟᱹᱜ ᱵᱷᱤᱰᱤᱭᱳ ᱵᱷᱟᱭᱨᱟᱞ ᱮᱱ᱾ ᱛᱚ ᱩᱱᱠᱩ 1 ᱥᱚᱯᱛᱟᱦᱚ ᱢᱚᱫᱽᱫᱷᱮ ᱡᱟᱦᱟᱸᱭ ᱤᱭᱩᱴᱩᱵᱟᱨ ᱵᱷᱤᱰᱤᱭᱳ ᱵᱷᱟᱭᱨᱟᱞ ᱞᱟᱹᱜᱤᱫ ᱪᱮᱥᱴᱟᱭᱟᱠᱚ ᱥᱮ ᱱᱩᱠᱩ ᱫᱚ ᱤᱧ ᱟᱹᱰᱤ ᱟᱹᱰᱤ ᱪᱮᱫᱟᱜ ᱞᱟᱹᱭ ᱟᱠᱚ ᱠᱟᱱᱟ, ᱧᱮᱞ ᱢᱮ ᱱᱩᱠᱩ ᱡᱟᱦᱟᱸᱭ ᱴᱟᱨᱜᱮᱴ ᱫᱚᱦᱚᱭᱟᱠᱚ ᱡᱮ 1 ᱥᱚᱯᱛᱟᱦᱚ ᱢᱚᱫᱽᱫᱷᱮ, ᱛᱟᱨ ᱢᱟᱱᱮ ᱱᱩᱠᱩ ᱥᱟᱵ ᱢᱮ ᱩᱱᱠᱩ ᱫᱚ ᱯᱩᱨᱟᱹ ᱴᱨᱮᱱᱰᱤᱝ ᱴᱚᱯᱤᱠ ᱞᱮ ᱵᱷᱤᱰᱤᱭᱳ ᱠᱚᱨᱟᱭᱟᱠᱚ᱾ ᱴᱨᱮᱱᱰᱤᱝ ᱴᱚᱯᱤᱠ ᱞᱮ ᱵᱷᱤᱰᱤᱭᱳ ᱠᱚᱨᱟᱣ ᱞᱮᱠᱷᱟᱱ ᱪᱤᱠᱟᱹᱜᱼᱟ, ᱟᱢᱟᱜ 1 ᱥᱚᱯᱛᱟᱦᱚ ᱪᱮᱫ 1 ᱫᱤᱱ ᱨᱮᱜᱮ ᱟᱢᱟᱜ ᱵᱷᱤᱰᱤᱭᱳ ᱵᱷᱟᱭᱨᱟᱞ ᱫᱟᱲᱮᱭᱟᱜᱼᱟ᱾ ᱛᱚ ᱚᱱᱟ ᱠᱷᱟᱹᱛᱤᱨ ᱛᱮ ᱞᱟᱹᱭ ᱡᱟᱦᱟᱸᱭ ᱥᱟᱵ ᱢᱮ ᱟᱢ ᱡᱩᱫᱤ ᱱᱟᱣᱟ ᱠᱨᱤᱭᱮᱴᱟᱨ ᱠᱟᱱᱟᱢ ᱥᱮ ᱟᱢ ᱡᱩᱫᱤ ᱱᱟᱣᱟ ᱜᱮ ᱪᱮᱱᱮᱞ ᱠᱨᱤᱭᱮᱴ ᱠᱟᱫᱟᱢ, ᱛᱟᱦᱚᱞᱮ ᱟᱢᱟᱜ ᱵᱷᱤᱰᱤᱭᱳ ᱦᱚᱸ ᱵᱷᱟᱭᱨᱟᱞ ᱫᱟᱲᱮᱭᱟᱜᱼᱟ᱾ ᱟᱢ ᱦᱟᱹᱱᱠᱩ ᱠᱷᱚᱱ ᱟᱢᱟᱜ ᱵᱷᱤᱰᱤᱭᱳ ᱡᱟᱦᱟᱸᱭ ᱱᱤᱛᱚᱜ ᱚᱞᱨᱮᱰᱤ ᱯᱚᱯᱩᱞᱟᱨ ᱢᱤᱫᱴᱤᱝ ᱤᱭᱩᱴᱩᱵᱟᱨ, ᱩᱱᱤ ᱥᱟᱵ ᱢᱮ ᱩᱱᱤᱭᱟᱜ ᱵᱷᱤᱰᱤᱭᱳ ᱚᱞᱨᱮᱰᱤ ᱥᱟᱵᱥᱠᱨᱟᱭᱵᱟᱨ ᱢᱮᱱᱟᱜ ᱠᱚᱛᱮ ᱟᱭᱟᱜ ᱵᱷᱤᱰᱤᱭᱳ ᱨᱮ ᱣᱟᱪ ᱴᱟᱭᱤᱢ, ᱵᱷᱤᱭᱩᱣᱟᱨᱥ ᱡᱷᱚᱛᱚ ᱜᱮ ᱦᱤᱡᱩᱜ ᱠᱟᱱᱟ ᱠᱚ, ᱛᱚ ᱟᱢᱟᱜ ᱵᱷᱤᱰᱤᱭᱳ ᱨᱮ ᱪᱮᱫᱟᱜ ᱵᱟᱝ ᱦᱤᱡᱩᱜ ᱠᱟᱱᱟ? ᱟᱢᱟᱜ ᱵᱷᱤᱰᱤᱭᱳ ᱨᱮ ᱥᱟᱵᱥᱠᱨᱟᱭᱵᱟᱨ, ᱵᱷᱤᱭᱩᱣᱟᱨᱥ ᱠᱚ ᱵᱟᱹᱪᱩᱜ ᱠᱚᱣᱟ᱾ ᱛᱚ ᱟᱢ ᱴᱨᱮᱱᱰᱤᱝ ᱴᱚᱯᱤᱠ ᱞᱮ ᱵᱷᱤᱰᱤᱭᱳ ᱵᱮᱱᱟᱣ ᱢᱮ, ᱟᱢ ᱡᱟᱹᱥᱛᱤ ᱚᱠᱚᱭᱟᱜ ᱥᱟᱵᱥᱠᱨᱟᱭᱵᱟᱨ ᱢᱮᱱᱟᱜᱼᱟ ᱩᱱᱤ ᱠᱷᱚᱱ ᱦᱚᱸ ᱟᱢ ᱳᱵᱷᱟᱨᱴᱮᱠ ᱫᱟᱲᱮᱭᱟᱜᱼᱟ, ᱚᱱᱟ ᱫᱚ ᱤᱧ ᱜᱮᱨᱮᱱᱴᱤ ᱮᱢᱟ ᱠᱟᱱᱟ᱾ ᱪᱮᱫᱟᱜ ᱥᱮ ᱡᱟᱦᱟᱸᱭ ᱴᱨᱮᱱᱰᱤᱝ ᱴᱚᱯᱤᱠ ᱞᱮ ᱵᱷᱤᱰᱤᱭᱳ ᱵᱮᱱᱟᱣ ᱠᱟᱫᱟ ᱠᱚ, ᱩᱱᱠᱩᱣᱟᱜ ᱵᱷᱤᱰᱤᱭᱳ ᱫᱚ ᱵᱷᱟᱭᱨᱟᱞ ᱟᱠᱟᱱᱟ ᱟᱨ ᱥᱟᱵᱥᱠᱨᱟᱭᱵᱟᱨ, ᱣᱟᱪ ᱴᱟᱭᱤᱢ ᱡᱷᱚᱛᱚ ᱜᱮ ᱯᱩᱨᱚᱱ ᱟᱠᱟᱱᱟ᱾ ᱤᱧ ᱚᱱᱟ ᱫᱚ ᱢᱮᱫ ᱥᱟᱢᱟᱝ ᱨᱮ ᱧᱮᱞ ᱠᱟᱫᱟ᱾ ᱚᱱᱠᱟ ᱟᱹᱰᱤ ᱟᱭᱢᱟ 2020 ᱥᱟᱞ ᱨᱮ ᱟᱹᱰᱤ ᱟᱭᱢᱟ ᱤᱭᱩᱴᱩᱵᱟᱨ ᱦᱮᱡ ᱟᱠᱟᱱᱟ ᱠᱚ, ᱟᱹᱰᱤ ᱟᱭᱢᱟ ᱤᱭᱩᱴᱩᱵᱟᱨ ᱜᱮ ᱚᱠᱟ ᱴᱟᱭᱤᱯ ᱟᱜ ᱵᱷᱤᱰᱤᱭᱳ ᱵᱮᱱᱟᱣ ᱠᱚ ᱚᱱᱟ ᱯᱟᱸᱡᱟ ᱛᱮ ᱵᱟᱠᱚ ᱧᱟᱢ ᱞᱮᱜᱼᱟ ᱠᱚ, ᱠᱤᱱᱛᱩ ᱤᱭᱩᱴᱩᱵᱽ ᱨᱮ ᱟᱠᱚ ᱴᱮᱠ ᱠᱮᱴᱟᱜᱚᱨᱤ ᱥᱮ ᱟᱨᱚ ᱱᱚᱞᱮᱡᱮᱵᱚᱞ ᱵᱷᱤᱰᱤᱭᱳ ᱧᱮᱞ ᱧᱮᱞ ᱛᱮ ᱥᱮᱬᱟ ᱠᱟᱛᱮ ᱠᱚ ᱚᱠᱟ ᱴᱟᱭᱤᱯ ᱟᱜ ᱵᱷᱤᱰᱤᱭᱳ ᱠᱚ ᱵᱮᱱᱟᱣ ᱟᱠᱚ ᱚᱱᱟ ᱟᱠᱚᱣᱟᱜ ᱫᱤᱢᱟᱜᱽ ᱨᱮ ᱵᱚᱞᱚ ᱟᱠᱟᱱᱟ᱾ ᱫᱤᱢᱟᱜᱽ ᱨᱮ ᱵᱚᱞᱚ ᱠᱷᱟᱹᱛᱤᱨ ᱛᱮ ᱱᱤᱛᱚᱜ ᱟᱠᱚ ᱴᱨᱮᱱᱰᱤᱝ ᱴᱚᱯᱤᱠ ᱥᱮ ᱡᱟᱦᱟᱸ ᱟᱭᱢᱟ ᱢᱟᱱᱮ ᱯᱨᱮᱡᱮᱱᱴ ᱨᱮ ᱚᱠᱟ ᱪᱟᱹᱞᱩᱜ ᱠᱟᱱᱟ ᱥᱮ ᱵᱚᱨᱛᱚᱢᱟᱱ ᱨᱮ ᱯᱨᱮᱡᱮᱱᱴ ᱨᱮ ᱚᱠᱟ ᱪᱟᱹᱞᱩᱜ ᱠᱟᱱᱟ ᱥᱮ ᱱᱚᱣᱟ ᱴᱚᱯᱤᱠ ᱞᱤᱭᱮ ᱜᱮ ᱵᱷᱤᱰᱤᱭᱳ ᱵᱮᱱᱟᱣ ᱫᱟᱠᱚ, ᱱᱚᱣᱟ ᱴᱚᱯᱤᱠ ᱞᱤᱭᱮ ᱵᱷᱤᱰᱤᱭᱳ ᱵᱮᱱᱟᱣ ᱠᱷᱟᱹᱛᱤᱨ ᱛᱮ ᱟᱠᱚ ᱥᱟᱵᱥᱠᱨᱟᱭᱵᱟᱨ ᱦᱚᱸ ᱞᱚᱜᱚᱱ ᱜᱮ ᱜᱮᱱᱮᱫ ᱠᱚᱣᱟ ᱠᱚ᱾ ᱛᱚ ᱜᱟᱛᱮ ᱠᱚ, ᱟᱯᱮᱧ ᱞᱟᱹᱭ ᱟᱯᱮ ᱠᱟᱱᱟ ᱡᱮ ᱥᱟᱵᱥᱠᱨᱟᱭᱵᱟᱨ ᱞᱤᱭᱮ ᱫᱚ ᱵᱟᱝ ᱪᱤᱱᱛᱟᱹᱭᱟᱯᱮ, ᱵᱚᱦᱚᱜ ᱠᱷᱚᱱᱟᱜ ᱩᱰᱩᱠ ᱠᱟᱜ ᱛᱟᱯᱮ ᱥᱟᱵᱥᱠᱨᱟᱭᱵᱟᱨ᱾ ᱥᱟᱵᱥᱠᱨᱟᱭᱵᱟᱨ ᱫᱚ ᱮᱢᱱᱤ ᱛᱮᱜᱮ ᱦᱤᱡᱩᱜᱼᱟ᱾ ᱟᱢ ᱡᱩᱫᱤ ᱠᱚᱱᱴᱮᱱᱴ ᱪᱮᱛᱟᱱ ᱨᱮ ᱫᱷᱮᱭᱟᱱ ᱮᱢᱟᱢ ᱥᱮ, ᱛᱟᱦᱚᱞᱮ ᱟᱢᱟᱜ ᱥᱟᱵᱥᱠᱨᱟᱭᱵᱟᱨ ᱞᱤᱭᱮ ᱟᱢ ᱵᱚᱦᱚᱜ ᱵᱟᱝ ᱵᱮᱛᱷᱟ ᱦᱩᱭᱩᱜ ᱛᱟᱢᱟ᱾ ᱥᱟᱵᱥᱠᱨᱟᱭᱵᱟᱨ ᱫᱚ ᱮᱢᱱᱤ ᱛᱮᱜᱮ ᱦᱤᱡᱩᱜᱼᱟ᱾ ᱟᱢᱟᱜ ᱵᱷᱤᱰᱤᱭᱳ, ᱟᱢᱟᱜ ᱠᱚᱱᱴᱮᱱᱴ, ᱟᱢᱟᱜ ᱡᱩᱫᱤ ᱵᱷᱟᱜᱤ ᱛᱟᱦᱮᱱᱟ ᱥᱮ, ᱟᱢᱟᱜ ᱵᱷᱤᱰᱤᱭᱳ, ᱟᱢᱟᱜ ᱯᱷᱮᱥ ᱵᱷᱮᱞᱩ ᱟᱢ ᱠᱨᱤᱭᱮᱴ ᱢᱮ᱾ ᱯᱷᱮᱥ ᱵᱷᱮᱞᱩ ᱦᱚᱭᱛᱳ ᱟᱢ ᱦᱚᱭᱛᱳ ᱞᱟᱹᱭ ᱫᱟᱢ ᱤᱧᱟᱹᱜ ᱯᱷᱮᱥ ᱠᱮᱢ ᱵᱷᱤᱰᱤᱭᱳ ᱠᱚᱨᱟᱣ ᱫᱚ, ᱚᱱᱟ ᱠᱷᱟᱹᱛᱤᱨ ᱥᱟᱵᱥᱠᱨᱟᱭᱵᱟᱨ ᱵᱟᱠᱚ ᱦᱤᱡᱩᱜ ᱠᱟᱱ ᱛᱤᱧᱟᱹ ᱠᱚ᱾ ᱠᱤ ᱟᱢ ᱚᱠᱟ ᱯᱚᱡᱤᱥᱚᱱ ᱨᱮ ᱪᱟᱞᱟᱣ ᱠᱟᱱᱟᱢ, ᱚᱠᱟ ᱪᱮᱫ ᱞᱮᱠᱟ ᱠᱟᱛᱮ ᱵᱷᱤᱰᱤᱭᱳ ᱟᱢ ᱠᱚᱨᱟᱣ ᱤᱫᱤᱭᱮᱫᱟᱢ, ᱤᱱᱠᱟᱹ ᱠᱟᱛᱮ ᱜᱮ ᱠᱚᱨᱟᱣ ᱤᱫᱤ ᱢᱮ᱾ ᱟᱢ ᱡᱩᱫᱤ ᱢᱚᱱᱮ ᱫᱟᱢ ᱡᱮ ᱤᱧᱟᱹᱜ ᱯᱷᱮᱥ ᱠᱮᱢ ᱠᱚᱨᱟᱣ ᱠᱷᱟᱹᱛᱤᱨ ᱛᱮ ᱵᱷᱤᱰᱤᱭᱳ ᱵᱟᱝ ᱵᱷᱟᱭᱨᱟᱞᱚᱜ ᱠᱟᱱ ᱛᱤᱧᱟᱹ, ᱛᱚᱵᱮ ᱟᱢ ᱵᱷᱤᱰᱤᱭᱳ ᱵᱮᱠᱜᱨᱟᱣᱩᱱᱰ ᱨᱮ ᱞᱟᱹᱭ ᱢᱮ᱾ ᱵᱷᱤᱰᱤᱭᱳ ᱵᱮᱠᱜᱨᱟᱣᱩᱱᱰ ᱨᱮ ᱞᱟᱹᱭ ᱠᱟᱛᱮ ᱟᱢ ᱵᱷᱤᱰᱤᱭᱳ ᱵᱮᱱᱟᱣ ᱢᱮ᱾ ᱛᱟᱦᱚᱞᱮ ᱚᱱᱠᱟ ᱯᱩᱭᱞᱩ ᱯᱩᱭᱞᱩ ᱵᱮᱱᱟᱣ, ᱩᱱᱠᱩ ᱯᱩᱭᱞᱩ ᱯᱩᱭᱞᱩ 10, 20, 30ᱴᱤ ᱜᱟᱱ ᱢᱚᱛᱚ ᱵᱷᱤᱰᱤᱭᱳ ᱵᱮᱱᱟᱣ ᱮᱢ, ᱤᱱᱟᱹ ᱯᱚᱨ ᱟᱫᱚ ᱟᱢ ᱯᱷᱮᱥ ᱠᱮᱢ ᱵᱷᱤᱰᱤᱭᱳ ᱵᱮᱱᱟᱣ ᱜᱚᱫ ᱠᱟᱜ ᱢᱮ, ᱵᱮᱥ, ᱤᱱᱟᱹ ᱠᱷᱟᱱ ᱛᱮᱜᱮ ᱦᱩᱭᱩᱜ ᱛᱟᱢᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱢᱮ, ᱯᱩᱭᱞᱩ ᱯᱩᱭᱞᱩ ᱪᱤᱠᱟᱹ ᱤᱧ ᱥᱟᱵ ᱢᱮ ᱱᱤᱛᱚᱜ ᱯᱷᱮᱥ ᱠᱮᱢ ᱵᱷᱤᱰᱤᱭᱳ ᱠᱚᱨᱟᱣ ᱫᱟᱹᱧ ᱛᱚ, ᱢᱳᱵᱟᱭᱤᱞ ᱠᱤ ᱠᱮᱢᱮᱨᱟ ᱢᱟᱲᱟᱝ ᱥᱮᱫ ᱨᱤᱧ ᱫᱚᱦᱚ ᱠᱟᱫᱟ, ᱛᱟᱨᱯᱚᱨᱮ ᱤᱧ ᱵᱷᱤᱰᱤᱭᱳ ᱵᱮᱱᱟᱣ ᱫᱟᱹᱧ᱾ ᱛᱟᱦᱚᱞᱮ ᱪᱤᱠᱟᱹᱜ ᱠᱟᱱᱟ, ᱡᱟᱦᱟᱸᱭ ᱦᱚᱲ ᱡᱚᱠᱷᱚᱱ ᱱᱤᱛᱚᱜ ᱵᱷᱤᱰᱤᱭᱳ ᱧᱮᱞᱮᱫ ᱛᱟᱦᱮᱱᱟᱭ, ᱡᱟᱦᱟᱸᱭ ᱚᱞᱨᱮᱰᱤ ᱪᱤᱱᱟᱹᱱᱟᱭ ᱩᱱᱤ ᱢᱟ ᱤᱧᱟᱹᱜ ᱵᱷᱤᱰᱤᱭᱳ ᱧᱮᱞᱟᱭ, ᱡᱟᱦᱟᱸᱭ ᱚᱞᱨᱮᱰᱤ ᱵᱟᱭ ᱪᱤᱱᱟᱹᱱᱟᱭ ᱩᱱᱤ ᱞᱟᱹᱭᱟ, "ᱫᱷᱩᱨ, ᱩᱱᱤ ᱫᱚ ᱪᱮᱫ ᱱᱚᱞᱮᱡᱽ ᱮᱢᱟᱭ, ᱪᱮᱫ ᱩᱱᱤ ᱫᱚ ᱤᱭᱩᱴᱩᱵᱽ ᱴᱤᱯᱥ ᱮᱢᱟᱭ, ᱪᱮᱫ?" ᱚᱱᱠᱟ ᱟᱹᱰᱤ ᱟᱭᱢᱟ ᱦᱚᱲᱟᱜ ᱢᱚᱱᱮᱨᱮ ᱠᱚᱥᱪᱮᱱ ᱛᱟᱦᱮᱱᱟ, ᱥᱮ ᱟᱹᱰᱤ ᱦᱚᱲᱟᱜ ᱢᱚᱱᱮᱨᱮ ᱠᱚᱥᱪᱮᱱ ᱢᱮᱱᱟᱜ ᱜᱮᱭᱟ᱾ ᱪᱮᱫᱟᱜ ᱤᱧ ᱞᱟᱹᱭᱫᱟ, ᱥᱟᱵᱥᱠᱨᱟᱭᱵᱟᱨ ᱠᱚ ᱢᱟ ᱡᱷᱚᱛᱚ ᱥᱚᱢᱟᱱ ᱵᱟᱝᱟ, ᱟᱨ ᱡᱷᱚᱛᱚ ᱦᱚᱲᱟᱜ ᱧᱮᱞ ᱢᱮ, ᱛᱤ ᱨᱮᱱᱟᱜ ᱢᱚᱬᱮ ᱜᱚᱴᱟᱝ ᱟᱝᱜᱩᱞ ᱡᱮᱨᱚᱠᱚᱢ ᱵᱟᱝ ᱥᱚᱢᱟᱱᱟ ᱥᱮ, ᱢᱚᱬᱮ ᱜᱚᱴᱟᱝ ᱠᱟᱹᱴᱩᱵ ᱡᱮᱨᱚᱠᱚᱢ ᱵᱟᱝ ᱥᱚᱢᱟᱱᱟ ᱥᱮ, ᱱᱚᱝᱠᱟ ᱜᱮ ᱡᱷᱚᱛᱚ ᱦᱚᱲᱟᱜ ᱢᱚᱱᱮ ᱫᱚ ᱵᱟᱝ ᱥᱚᱢᱟᱱᱟ, ᱡᱷᱚᱛᱚ ᱦᱚᱲᱟᱜ ᱢᱚᱱᱮ ᱫᱚ ᱮᱴᱟᱜ ᱜᱮᱭᱟ, ᱟᱞᱟᱫᱟ ᱜᱮᱭᱟ᱾ ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ, ᱟᱯᱮ ᱡᱟᱦᱟᱸᱭ ᱥᱟᱵᱥᱠᱨᱟᱭᱵᱟᱨ ᱞᱤᱭᱮ ᱪᱤᱱᱛᱟᱹ ᱦᱮᱱᱟᱜᱼᱟ ᱥᱮ ᱵᱚᱦᱚᱜ ᱨᱮ ᱵᱚᱞᱚ ᱠᱟᱱᱟ ᱥᱮ ᱥᱟᱵᱥᱠᱨᱟᱭᱵᱟᱨ ᱪᱤᱠᱟᱹᱛᱮ ᱜᱮᱱ ᱠᱚᱣᱟ ᱯᱮ, ᱚᱱᱟ ᱠᱚᱫᱚ ᱥᱮ ᱵᱟᱝ ᱪᱤᱱᱛᱟᱹᱭ ᱯᱮ, ᱟᱯᱮ ᱠᱚᱱᱴᱮᱱᱴ ᱪᱮᱛᱟᱱ ᱨᱮ ᱫᱷᱮᱭᱟᱱ ᱮᱢ ᱯᱮ, ᱟᱯᱮᱭᱟᱜ ᱪᱮᱱᱮᱞ ᱚᱴᱳᱢᱮᱴᱤᱠᱞᱤ ᱜᱨᱳᱜᱼᱟ᱾ ᱛᱚ ᱵᱩᱡᱽ ᱫᱟᱲᱮᱭᱟᱜ ᱠᱟᱱᱟ ᱯᱮ ᱤᱧ ᱚᱠᱟ ᱠᱟᱛᱷᱟᱧ ᱞᱟᱹᱭ ᱮᱫᱟ᱾ ᱛᱚ ᱜᱟᱛᱮ ᱠᱚ, ᱤᱧᱟᱹᱜ ᱵᱷᱤᱰᱤᱭᱳ ᱞᱟᱹᱭ ᱨᱮᱱᱟᱜ ᱢᱟᱠᱥᱚᱫ ᱦᱩᱭᱩᱜ ᱠᱟᱱᱟ, ᱡᱟᱦᱟᱸᱭ ᱥᱟᱵ ᱢᱮ ᱟᱵᱚ ᱱᱟᱣᱟ ᱜᱮ ᱤᱭᱩᱴᱩᱵᱟᱨ ᱦᱮᱡ ᱠᱟᱱᱟ ᱵᱚ 2020 ᱨᱮ, ᱟᱹᱰᱤ ᱟᱭᱢᱟ ᱱᱟᱣᱟ ᱤᱭᱩᱴᱩᱵᱟᱨ ᱢᱮᱱᱟᱜ ᱵᱚᱱᱟ, ᱢᱟᱱᱮ ᱦᱮᱡ ᱟᱠᱟᱱᱟ ᱠᱚ, ᱟᱹᱰᱤ ᱟᱭᱢᱟ ᱤᱭᱩᱴᱩᱵᱟᱨ ᱜᱮ ᱦᱮᱡ ᱟᱠᱟᱱᱟ ᱠᱚ᱾ ᱛᱚ ᱩᱱᱠᱩᱣᱟᱜ ᱵᱚᱦᱚᱜ ᱨᱮ ᱪᱮᱫᱠᱟ ᱵᱚᱞᱚ ᱟᱠᱟᱱᱟ ᱡᱮ 100 ᱥᱟᱵᱥᱠᱨᱟᱭᱵᱟᱨ 1 ᱵᱚᱪᱷᱚᱨ ᱢᱚᱫᱽᱫᱷᱮ ᱡᱩᱫᱤ ᱵᱟᱝ ᱠᱚᱢᱯᱞᱤᱴ ᱫᱟᱲᱮᱭᱟᱜ ᱠᱟᱱᱟ, ᱛᱟᱦᱚᱞᱮ ᱤᱧᱟᱹᱜ ᱪᱮᱱᱮᱞ ᱨᱮ ᱢᱚᱱᱤᱴᱟᱭᱡᱮᱥᱚᱱ ᱧᱟᱢᱚᱜᱼᱟ ᱥᱮ ᱵᱟᱝ, ᱚᱱᱠᱟ ᱟᱹᱰᱤ ᱦᱚᱲᱟᱜ ᱟᱭᱢᱟ ᱢᱟᱱᱮ ᱠᱨᱤᱭᱮᱴᱟᱨ ᱵᱚᱦᱚᱜ ᱨᱮ ᱵᱚᱞᱚ ᱟᱠᱟᱱᱟ᱾ ᱛᱚ ᱤᱧ ᱟᱯᱮ ᱠᱚ ᱟᱠᱤᱧ ᱞᱟᱹᱭ ᱟᱯᱮ ᱠᱟᱱᱟ, ᱛᱚ ᱜᱟᱛᱮ ᱠᱚ, ᱟᱯᱮ ᱤᱱᱟᱹ ᱥᱚᱵ ᱠᱟᱛᱷᱟ ᱫᱚ ᱵᱚᱦᱚᱜ ᱠᱷᱚᱱ ᱩᱰᱩᱠ ᱠᱟᱜ ᱛᱟᱯᱮ᱾ ᱪᱮᱫᱟᱜ ᱥᱮ ᱟᱯᱮ ᱡᱮᱠᱳᱱᱳ 12 ᱢᱟᱥ, ᱥᱟᱵ ᱢᱮ ᱱᱤᱭᱟᱹ ᱪᱟᱹᱞᱩᱜ ᱠᱟᱱᱟ ᱪᱮᱫ ᱢᱟᱥ, ᱚᱱᱟ ᱥᱟᱵ ᱢᱮ ᱟᱜᱚᱥᱴ ᱥᱮ ᱡᱩᱞᱟᱭ, ᱡᱟᱦᱟᱸ ᱜᱮ ᱪᱟᱹᱞᱩᱜ ᱠᱟᱱᱟ, ᱚᱱᱟ ᱡᱩᱞᱟᱭ ᱠᱷᱚᱱᱟᱜ ᱦᱟᱱᱟ ᱡᱩᱞᱟᱭ ᱚᱵᱫᱤ ᱟᱢᱟᱜ ᱚᱱᱟ ᱢᱤᱴᱢᱟᱴ ᱚᱱᱟ 1 ᱵᱚᱪᱷᱚᱨ ᱢᱚᱫᱽᱫᱷᱮ ᱜᱮ ᱟᱢᱟᱜ 1000 ᱥᱟᱵᱥᱠᱨᱟᱭᱵᱟᱨ ᱟᱨ 4000 ᱜᱷᱚᱱᱴᱟ ᱣᱟᱪ ᱴᱟᱭᱤᱢ ᱯᱩᱨᱚᱱ ᱛᱮᱜᱮ ᱦᱩᱭᱩᱜ ᱛᱟᱢᱟ᱾ ᱚᱱᱟ ᱫᱚ ᱤᱭᱩᱴᱩᱵ ᱟᱜ ᱨᱩᱞᱥ ᱠᱟᱱᱟ᱾ ᱟᱨ ᱚᱱᱟ ᱟᱨ ᱦᱚᱭᱛᱳ ᱞᱟᱹᱭ ᱫᱟᱢ ᱤᱧᱟᱹᱜ ᱦᱚᱭᱛᱳ ᱱᱤᱛᱚᱜ ᱦᱚᱭᱛᱳ ᱥᱟᱵᱥᱠᱨᱟᱭᱵᱟᱨ ᱦᱩᱭ ᱠᱟᱱᱟ ᱠᱚ, ᱮᱵᱟᱨᱮ ᱟᱨᱚ ᱦᱚᱭᱛᱳ ᱯᱚᱨᱮ ᱦᱩᱭᱩᱜ ᱟᱠᱚ ᱥᱮ ᱵᱟᱝ, ᱟᱢ ᱡᱩᱫᱤ ᱵᱷᱤᱰᱤᱭᱳ ᱠᱚᱱᱴᱤᱱᱤᱭᱩ ᱠᱚᱨᱟᱣ ᱤᱫᱤᱭ ᱫᱟᱢ ᱥᱮ, ᱟᱢᱟᱜ ᱥᱟᱵᱥᱠᱨᱟᱭᱵᱟᱨ ᱫᱚ ᱚᱴᱳᱢᱮᱴᱤᱠᱞᱤ ᱟᱢᱟᱜ ᱦᱩᱭᱩᱜ ᱛᱟᱢᱟ ᱠᱚ, ᱟᱨ ᱚᱴᱳᱢᱮᱴᱤᱠᱞᱤ ᱟᱢᱟᱜ ᱪᱮᱱᱮᱞ ᱵᱩᱥᱴᱚᱜᱼᱟ, ᱟᱨ ᱚᱴᱳᱢᱮᱴᱤᱠᱞᱤ ᱟᱢᱟᱜ ᱪᱮᱱᱮᱞ ᱨᱮ ᱵᱷᱤᱭᱩᱥ, ᱣᱟᱪ ᱴᱟᱭᱤᱢ ᱦᱤᱡᱩᱜᱼᱟ᱾ ᱧᱮᱞ ᱢᱮ, ᱚᱠᱚᱭᱟᱜ ᱪᱮᱱᱮᱞ ᱛᱤᱱᱟᱹᱜ ᱯᱩᱨᱚᱱᱟ ᱥᱮ ᱩᱱᱤ ᱩᱱᱟᱹᱜ ᱥᱟᱵᱥᱠᱨᱟᱭᱵᱟᱨ ᱨᱤᱱᱤᱡ ᱢᱟᱹᱞᱤᱠ ᱠᱟᱱᱟᱭ ᱥᱮ ᱩᱱᱟᱹᱜ ᱥᱟᱵᱥᱠᱨᱟᱭᱵᱟᱨ ᱮ ᱜᱮᱱ ᱟᱠᱟᱫ ᱠᱚᱣᱟ᱾ ᱚᱱᱟ ᱫᱚ ᱟᱯᱮ ᱤᱭᱩᱴᱩᱵ ᱨᱮ ᱧᱮᱞᱮᱫᱼᱟ ᱯᱮ ᱛᱚ, ᱟᱯᱮ ᱡᱟᱦᱟᱸᱭ ᱜᱮ ᱤᱭᱩᱴᱩᱵ ᱨᱮ ᱠᱟᱹᱢᱤ ᱠᱟᱱᱟ ᱯᱮ, ᱟᱯᱮ ᱤᱭᱩᱴᱩᱵ ᱨᱮ ᱧᱮᱞ ᱟᱯᱮ ᱚᱠᱚᱭ ᱜᱮ ᱛᱤᱱᱟᱹᱜ ᱢᱟᱨᱟᱝ ᱤᱭᱩᱴᱩᱵ ᱪᱮᱱᱮᱞ ᱠᱨᱤᱭᱮᱴ ᱠᱟᱫᱟ ᱥᱮ ᱩᱱᱤ ᱩᱱᱟᱹᱜ ᱞᱚᱜᱚᱱ ᱜᱮ ᱜᱨᱳ ᱠᱟᱫᱟᱭ᱾ ᱟᱨ ᱡᱟᱦᱟᱸᱭ ᱤᱱᱟᱹ ᱟᱹᱣᱨᱤ ᱦᱤᱡᱩᱜ ᱟᱠᱚ, ᱮᱠᱷᱚᱱ ᱦᱤᱡᱩᱜ ᱟᱠᱚ ᱵᱷᱟᱵᱟᱭ ᱫᱟᱠᱚ, ᱱᱩᱠᱩ ᱦᱚᱸ ᱱᱚᱝᱠᱟ ᱜᱮ ᱮᱠᱤ ᱨᱚᱠᱚᱢ ᱴᱟᱭᱤᱯ ᱜᱮ, ᱚᱠᱚᱭ ᱪᱮᱫ ᱞᱮᱠᱟ ᱦᱤᱡᱩᱜᱼᱟ ᱩᱱᱤ ᱚᱱᱠᱟ ᱜᱮ ᱢᱟᱲᱟᱝ ᱥᱮᱫ ᱪᱟᱞᱟᱜᱼᱟᱭ᱾ ᱟᱨ ᱥᱟᱵ ᱢᱮ ᱚᱠᱚᱭ ᱟᱨ ᱱᱤᱛᱚᱜ ᱟᱹᱣᱨᱤ ᱦᱤᱡᱩᱜ ᱟᱠᱚ, ᱛᱚ ᱩᱱᱠᱩ ᱤᱱᱟᱹ ᱯᱚᱨᱮ ᱯᱚᱨᱮ ᱦᱮᱡ ᱦᱮᱡ ᱯᱚᱨ ᱯᱚᱨ ᱟᱠᱚ ᱥᱤᱠᱟᱹ ᱫᱟᱲᱮᱭᱟᱜᱼᱟ ᱠᱚ᱾ ᱛᱚ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱟᱯᱮ 1000 ᱥᱟᱵᱥᱠᱨᱟᱭᱤᱵ ᱨᱮ ᱪᱤᱱᱛᱟᱹ ᱵᱟᱝ ᱦᱩᱭᱩᱜ ᱛᱟᱯᱮᱭᱟ᱾ ᱟᱯᱮ ᱵᱷᱤᱰᱤᱭᱳ ᱠᱚ, ᱠᱚᱱᱴᱮᱱᱴ ᱠᱚ ᱪᱮᱫᱠᱟ ᱰᱟᱞᱟᱭ ᱫᱟᱯᱮ ᱚᱱᱠᱟ ᱠᱚᱨᱟᱣ ᱯᱮ, ᱟᱨ ᱟᱯᱮ ᱥᱮᱭ ᱥᱮᱭ ᱠᱚᱱᱴᱮᱱᱴ ᱮᱢ ᱯᱮ ᱦᱚᱲ ᱞᱟᱹᱜᱤᱫ, ᱧᱮᱞ ᱟᱯᱮ ᱟᱯᱮ ᱪᱮᱱᱮᱞ ᱚᱴᱳᱢᱮᱴᱤᱠᱞᱤ ᱜᱨᱳᱜᱼᱟ᱾ ᱛᱚ ᱜᱟᱛᱮ ᱠᱚ, ᱤᱧᱟᱹᱜ ᱵᱷᱤᱰᱤᱭᱳ ᱛᱮᱭᱟᱨ ᱨᱮᱱᱟᱜ ᱢᱟᱠᱥᱚᱫ ᱫᱚ ᱚᱱᱟ ᱜᱮ ᱛᱟᱦᱮᱸ ᱠᱟᱱᱟ ᱡᱮ ᱟᱯᱮ ᱛᱮᱦᱮᱧ ᱞᱟᱹᱭ ᱟᱯᱮ ᱞᱟᱹᱜᱤᱫ ᱤᱧ ᱡᱮ ᱥᱮ ᱞᱟᱹᱭ ᱟᱯᱮ ᱱᱤᱛᱚᱜ ᱫᱷᱟᱹᱨᱤᱡ ᱡᱩᱫᱤ ᱱᱤᱭᱟᱹ ᱵᱷᱤᱰᱤᱭᱳ ᱡᱟᱦᱟᱸᱭ ᱜᱮ ᱧᱮᱞ ᱟᱠᱟᱫ ᱛᱟᱦᱮᱱᱟ ᱯᱮ ᱥᱮ ᱞᱟᱹᱭ ᱤᱧ ᱚᱠᱟ ᱠᱚᱧ ᱞᱟᱹᱭᱟᱫ ᱯᱮᱭᱟ, ᱚᱠᱟ ᱠᱚ ᱴᱤᱯᱥ ᱠᱚᱧ ᱯᱷᱚᱞᱳ ᱞᱟᱹᱭᱟᱫ ᱯᱮᱭᱟ, ᱟᱯᱮ ᱡᱩᱫᱤ ᱱᱤᱭᱟᱹ ᱴᱤᱯᱥ ᱠᱚ ᱢᱟᱱᱟᱣ ᱵᱟᱛᱟᱣ ᱠᱟᱛᱮ ᱪᱟᱞᱟᱜ ᱯᱮ ᱥᱮ, ᱛᱟᱦᱚᱞᱮ ᱟᱯᱮ 1000 ᱥᱟᱵᱥᱠᱨᱟᱭᱤᱵ ᱞᱮ ᱟᱨ ᱪᱤᱱᱛᱟᱹ ᱵᱟᱝ ᱦᱩᱭᱩᱜ ᱛᱟᱯᱮᱭᱟ᱾ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱟᱯᱮ ᱠᱟᱹᱴᱤᱡ ᱦᱚᱸ ᱠᱟᱹᱡ ᱱᱚᱞᱮᱡᱽ ᱧᱟᱢ ᱜᱮᱭᱟ ᱯᱮ ᱥᱮ, ᱛᱟᱦᱚᱞᱮ ᱵᱷᱤᱰᱤᱭᱳ ᱨᱮ ᱚᱵᱚᱥᱥᱳᱭ ᱵᱷᱤᱰᱤᱭᱳ ᱴᱟᱜ ᱨᱮ ᱢᱤᱫᱴᱮᱱ ᱞᱟᱭᱤᱠ ᱟᱜ ᱛᱟᱦᱮᱱ ᱯᱮ, ᱟᱨ ᱤᱧᱟᱹᱜ ᱵᱷᱤᱰᱤᱭᱳ ᱠᱷᱚᱱ ᱡᱩᱫᱤ ᱠᱟᱹᱴᱤᱡ ᱦᱚᱸ ᱠᱟᱹᱡ ᱥᱤᱠᱷᱟᱹᱣ ᱫᱟᱲᱮ ᱜᱮᱭᱟ ᱯᱮ ᱥᱮ, ᱛᱟᱦᱚᱞᱮ ᱟᱯᱮ ᱤᱧᱟᱹᱜ ᱵᱷᱤᱰᱤᱭᱳ ᱠᱚᱢᱮᱱᱴ ᱵᱚᱠᱥ ᱨᱮ ᱟᱯᱮᱭᱟᱜ ᱯᱨᱚᱵᱞᱮᱢ, ᱟᱯᱮᱭᱟᱜ ᱡᱟᱦᱟᱸ ᱡᱟᱦᱟᱸ ᱯᱨᱚᱵᱞᱮᱢ ᱢᱮᱱᱟᱜᱼᱟ ᱟᱯᱮ ᱥᱮ ᱤᱭᱩᱴᱩᱵ ᱨᱤᱞᱮᱴᱮᱰ ᱥᱮ ᱤᱭᱩᱴᱩᱵ ᱤᱫᱤ ᱠᱟᱛᱮ ᱟᱯᱮ ᱡᱟᱦᱟᱸ ᱡᱟᱦᱟᱸ ᱯᱨᱚᱵᱞᱮᱢ ᱦᱩᱭᱩᱜ ᱜᱮᱭᱟ ᱥᱮ ᱤᱱᱟᱹ ᱠᱚ ᱨᱤᱞᱮᱴᱮᱰ ᱟᱯᱮ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭᱟᱹᱧ ᱯᱮ᱾ ᱤᱧ ᱟᱯᱮ ᱠᱤᱝᱵᱟ ᱤᱧᱟᱹᱜ ᱢᱮᱞ ᱥᱟᱞᱟᱜ ᱡᱳᱜᱟᱡᱳᱜᱽ ᱯᱮ, ᱤᱧ ᱥᱟᱞᱟᱜ ᱡᱳᱜᱟᱡᱳᱜᱽ ᱯᱮ᱾ ᱤᱧᱟᱹᱜ ᱰᱤᱥᱠᱨᱤᱯᱥᱚᱱ ᱨᱮ ᱞᱤᱝᱠ ᱦᱮᱱᱟᱜᱼᱟ, ᱠᱤᱝᱵᱟ ᱤᱧᱟᱹᱜ ᱢᱟᱱᱮ ᱯᱷᱳᱱ ᱱᱟᱢᱵᱟᱨ ᱠᱚᱦᱚᱸ ᱦᱳᱣᱟᱴᱥᱮᱯ ᱜᱨᱩᱯ ᱨᱮᱱᱟᱜ ᱦᱚᱸ ᱦᱮᱱᱟᱜᱼᱟ, ᱠᱤᱝᱵᱟ ᱯᱷᱮᱥᱵᱩᱠ ᱯᱮᱡᱽ ᱦᱮᱱᱟᱜᱼᱟ ᱱᱚᱰᱮ, ᱠᱤ ᱤᱱᱥᱴᱟᱜᱨᱟᱢ, ᱴᱩᱭᱴᱟᱨ ᱡᱟᱦᱟᱸ ᱞᱤᱝᱠ ᱜᱮ ᱢᱮᱱᱟᱜᱼᱟ, ᱚᱱᱟ ᱞᱤᱝᱠ ᱠᱚ ᱠᱚ ᱤᱱᱟᱹ ᱯᱷᱚᱞᱳ ᱠᱟᱜ ᱛᱤᱧ ᱯᱮ, ᱡᱟᱦᱟᱸᱭ ᱟᱹᱣᱨᱤ ᱯᱷᱚᱞᱳᱭᱟᱯᱮ ᱱᱤᱛᱚᱜ, ᱟᱯᱮ ᱤᱱᱟᱹ ᱞᱤᱝᱠ ᱯᱷᱚᱞᱳ ᱞᱮᱠᱷᱟᱱ ᱪᱤᱠᱟᱹᱜᱼᱟ, ᱡᱮ ᱯᱷᱚᱞᱳ ᱞᱮᱠᱷᱟᱱᱮ ᱰᱟᱭᱨᱮᱠᱴ ᱤᱭᱩᱴᱩᱵᱽ ᱥᱟᱞᱟᱜ ᱢᱟ ᱨᱚᱯᱚᱲ ᱵᱟᱝ ᱜᱟᱱᱚᱜᱼᱟ, ᱛᱚ ᱤᱱᱟᱹ ᱞᱤᱝᱠ ᱯᱷᱚᱞᱳ ᱞᱮᱠᱷᱟᱱ ᱟᱯᱮ ᱦᱟᱱᱟ ᱨᱮ ᱯᱷᱚᱞᱳ ᱠᱟᱛᱮ ᱠᱤ ᱦᱟᱱᱟ ᱨᱮ ᱡᱟᱦᱟᱸ ᱠᱚᱥᱪᱮᱱ ᱠᱩᱞᱤ ᱱᱟᱯᱮ ᱤᱧ 1 ᱜᱷᱚᱱᱴᱟ ᱢᱚᱫᱽᱫᱷᱮ ᱜᱮ ᱨᱤᱯᱞᱟᱭ ᱮᱢ ᱨᱮᱱᱟᱜ ᱪᱮᱥᱴᱟᱭᱟ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱦᱚᱸ ᱥᱤᱠᱷᱱᱟᱹᱛ ᱧᱟᱢ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱛᱮ ᱥᱟᱵᱥᱠᱨᱟᱭᱤᱵ ᱫᱚ ᱵᱟᱝ ᱯᱮ ᱦᱤᱲᱤᱧ ᱢᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾